ᱛᱚ ᱯᱷᱟᱭᱱᱟᱞᱤ ᱜᱟᱭᱤᱥ, ᱱᱚᱜᱼᱚ ᱱᱚᱝᱠᱟ ᱧᱮᱞ ᱫᱟᱲᱮᱭᱟᱜ ᱠᱟᱱᱟ ᱯᱮ, ᱱᱤᱴᱟᱜ ᱢᱟᱱᱮ ᱠᱷᱮᱛ ᱫᱚᱧ ᱪᱷᱤᱴᱟᱹᱣ ᱯᱩᱨᱟᱹᱣ ᱠᱮᱫᱟ᱾ ᱛᱚ ᱦᱟᱱᱟ ᱟᱲᱮ ᱨᱮᱱᱟᱜ ᱠᱷᱮᱛ ᱤᱧ ᱪᱷᱤᱴᱟᱹᱣ ᱞᱟᱹᱜᱤᱫ᱾ ᱟᱨ ᱦᱚᱸᱜᱼᱚ ᱱᱚᱝᱠᱟ ᱯᱮ ᱧᱮᱞ ᱧᱟᱢ ᱮᱫᱟ, ᱵᱟᱹᱞᱴᱤ ᱧᱮᱞ ᱮᱫᱟ ᱜᱟᱭᱤᱥ, ᱱᱚᱝᱠᱟ ᱛᱤᱧ ᱢᱚᱰᱷᱟᱣ ᱠᱟᱱᱟ᱾ ᱟᱨ ᱤᱧ ᱯᱮ ᱧᱮᱞᱤᱧ ᱠᱟᱱᱟ, ᱦᱚᱸᱜᱼᱚ ᱱᱚᱝᱠᱟ ᱪᱮᱧᱡᱽ ᱠᱤᱫᱟᱹᱧ, ᱢᱟᱱᱮ ᱟᱝᱜᱽᱨᱚᱵ ᱤᱧ ᱦᱚᱨᱚᱜ ᱠᱮᱫᱟ ᱪᱚᱴ ᱨᱮ᱾ ᱟᱨ ᱦᱩᱲᱩ ᱵᱟᱲᱜᱮ ᱫᱚ ᱢᱟᱱᱮ ᱠᱟᱡᱟᱠ ᱜᱮ ᱢᱟᱱᱮ ᱥᱤᱥᱤᱨ ᱫᱟᱜ ᱛᱮ ᱞᱚᱦᱚᱫ ᱪᱟᱵᱟᱣ ᱟᱠᱟᱱ ᱜᱮᱭᱟ᱾ ᱛᱚ ᱡᱚᱦᱟᱨ ᱜᱮ ᱥᱟᱱᱟᱢ ᱠᱚ, ᱟᱨᱦᱚᱸ ᱢᱤᱫᱴᱮᱱ ᱱᱟᱣᱟ ᱵᱞᱚᱜ ᱵᱷᱤᱰᱤᱭᱳ ᱨᱮ ᱟᱯᱮ ᱠᱚ ᱥᱟᱹᱜᱩᱱ ᱫᱟᱨᱟᱢ ᱜᱟᱭᱤᱥ᱾ ᱟᱨ ᱦᱚᱸᱜᱼᱚ ᱱᱚᱝᱠᱟ ᱥᱮᱛᱟᱜ ᱥᱮᱛᱟᱜ ᱯᱮ ᱧᱮᱞᱤᱧ ᱠᱟᱱᱟ ᱡᱮ ᱱᱚᱝᱠᱟ ᱵᱞᱚᱜ ᱤᱧ ᱮᱛᱚᱦᱚᱵ ᱠᱟᱜ ᱛᱟᱵᱚᱱᱟ᱾ ᱛᱚ ᱮᱛᱚᱦᱚᱵ ᱢᱟᱲᱟᱝ ᱨᱤᱧ ᱢᱮᱱᱟ ᱡᱮ ᱚᱠᱚᱭ ᱠᱚ ᱱᱟᱣᱟ ᱢᱮᱱᱟᱜ ᱯᱮᱭᱟ ᱟᱹᱞᱤᱧᱟᱜ ᱪᱮᱱᱮᱞ ᱨᱮ, ᱛᱚ ᱜᱟᱭᱤᱥ ᱥᱟᱵᱥᱠᱨᱟᱭᱤᱵ ᱠᱟᱛᱮ ᱯᱮ ᱫᱚᱦᱚ ᱠᱟᱜᱼᱟ, ᱱᱚᱝᱠᱟ ᱜᱮ ᱟᱹᱞᱤᱧᱟᱜ ᱵᱞᱚᱜ ᱵᱷᱤᱰᱤᱭᱳ ᱠᱚ ᱧᱮᱞ ᱵᱟᱲᱟ ᱞᱟᱹᱜᱤᱫ ᱟᱨ ᱨᱤᱞᱥ ᱵᱷᱤᱰᱤᱭᱳ ᱠᱚ ᱧᱮᱞ ᱵᱟᱲᱟ ᱞᱟᱹᱜᱤᱫ᱾ ᱟᱨ ᱱᱚᱝᱠᱟ ᱥᱮᱛᱟᱜ ᱥᱮᱛᱟᱜ ᱵᱞᱚᱜ ᱤᱧ ᱮᱛᱚᱦᱚᱵ ᱠᱮᱫᱟ᱾ ᱟᱨ ᱚᱸᱰᱮ ᱢᱤᱫᱴᱮᱡ ᱡᱤᱱᱤᱥ ᱤᱧ ᱩᱫᱩᱜ ᱯᱮᱭᱟ᱾ ᱛᱚ ᱱᱚᱜᱼᱚᱭ ᱚᱸᱰᱮ ᱵᱚᱥᱛᱟ ᱨᱮ ᱜᱟᱭᱤᱥ, ᱛᱚ ᱥᱟᱦᱟᱨᱤᱧ ᱤᱭᱟᱹ ᱠᱟᱫᱟ, ᱢᱟᱱᱮ ᱢᱤᱠᱥᱪᱟᱨ ᱠᱟᱹᱫᱟᱹᱧ ᱥᱟᱦᱟᱨ᱾ ᱛᱚ ᱡᱚᱢᱤ ᱚᱲᱟᱜ ᱢᱟᱱᱮ ᱜᱚᱰᱟ ᱨᱮ ᱪᱟᱞᱟᱜ ᱦᱩᱭᱩᱜᱼᱟ, ᱢᱟᱱᱮ ᱠᱷᱮᱛ ᱨᱮ, ᱟᱨ ᱪᱷᱤᱴᱟᱹᱣ ᱦᱚᱴᱚ ᱠᱟᱜ ᱠᱟᱹᱧ ᱥᱮᱛᱟᱜ ᱨᱮ ᱵᱮᱨᱮᱫ ᱠᱟᱛᱮᱫ ᱜᱮ᱾ ᱟᱨ ᱠᱟᱹᱢᱤ ᱪᱟᱞᱟᱜ ᱦᱩᱭᱩᱜᱼᱟ ᱚᱱᱛᱮ ᱦᱚᱸ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱚᱸᱰᱮ ᱵᱚᱥᱛᱟ ᱨᱮ, ᱱᱤᱭᱟᱹ ᱫᱚ ᱩᱲᱤᱭᱟ ᱠᱟᱱᱟ ᱟᱨ ᱵᱷᱤᱛᱨᱤ ᱨᱮ ᱢᱮᱱᱟᱜᱼᱟ ᱯᱚᱴᱟᱥ᱾ ᱛᱚ ᱩᱲᱤᱭᱟ ᱟᱨ ᱯᱚᱴᱟᱥ ᱦᱩᱲᱩ ᱜᱚᱰᱟ ᱨᱤᱧ ᱢᱟᱨᱟᱣ ᱞᱟᱹᱜᱤᱫ᱾ ᱛᱚ ᱛᱮᱦᱮᱧ ᱱᱤᱭᱟᱹ ᱵᱞᱚᱜ ᱨᱮ ᱠᱚᱱᱴᱤᱱᱤᱭᱩ ᱧᱮᱞ ᱛᱟᱵᱚᱱ ᱯᱮ ᱟᱨ ᱟᱹᱰᱤ ᱢᱚᱡᱽ ᱯᱮ ᱵᱩᱡᱷᱟᱹᱣᱟ ᱟᱥᱟᱜ ᱠᱟᱹᱱᱟᱹᱧ᱾ ᱟᱨ ᱛᱚ ᱫᱮᱞᱟ ᱵᱚᱱ ᱪᱟᱞᱟᱣ ᱞᱮᱱ ᱜᱮ ᱞᱟᱦᱟ᱾ ᱟᱨ ᱦᱚᱸᱜᱼᱚ ᱱᱚᱝᱠᱟ ᱵᱚᱥᱛᱟ ᱨᱤᱧ ᱫᱚᱦᱚ ᱠᱟᱜᱼᱟ᱾ ᱛᱚ ᱱᱤᱭᱟᱹ ᱫᱚ ᱛᱚᱞ ᱵᱟᱲᱟ ᱠᱟᱛᱮᱫ ᱚᱱᱟ ᱥᱟᱭᱠᱮᱞ ᱚᱱᱟ ᱨᱮ, ᱛᱚ ᱱᱤᱭᱟᱹ ᱥᱟᱭᱠᱮᱞ ᱛᱮᱜᱮᱧ ᱤᱫᱤ ᱛᱟᱵᱚᱱᱟ᱾ ᱟᱨ ᱢᱤᱫᱴᱮᱱ ᱵᱟᱹᱞᱴᱤᱱ ᱱᱟᱦᱟᱜ ᱤᱧ ᱤᱫᱤᱭᱟ, ᱚᱱᱟ ᱵᱟᱹᱞᱴᱤᱱ ᱨᱮ ᱢᱟᱱᱮ ᱩᱵ ᱠᱟᱛᱮ ᱤᱧ ᱪᱷᱤᱴᱟᱹᱣᱟ᱾ ᱛᱚ ᱠᱮᱢᱨᱟᱢᱮᱱ ᱫᱚ ᱵᱟᱹᱱᱩᱜ ᱠᱚ ᱛᱟᱵᱚᱱᱟ, ᱤᱧ ᱢᱚᱛᱚ ᱜᱤᱭᱟᱹᱧ᱾ ᱛᱚ ᱴᱷᱤᱠ ᱜᱮᱭᱟ, ᱪᱟᱞᱟᱣ ᱞᱮᱱ ᱜᱮᱵᱚᱱ᱾ ᱛᱚ ᱯᱷᱟᱭᱱᱟᱞᱤ ᱜᱟᱭᱤᱥ, ᱱᱚᱜᱼᱚ ᱱᱚᱝᱠᱟ ᱥᱟᱭᱠᱮᱞ ᱤᱧ ᱥᱟᱡᱟᱣ ᱠᱮᱫᱟ᱾ ᱚᱱᱟᱴᱟᱜ ᱵᱮᱜᱽ ᱨᱮᱫᱚ ᱩᱲᱤᱭᱟ ᱢᱮᱱᱟᱜᱼᱟ, ᱤᱱᱟᱹ ᱵᱚᱥᱛᱟ ᱨᱮ ᱢᱮᱱᱟᱜᱼᱟ ᱥᱟᱦᱟᱨ᱾ ᱛᱚ ᱫᱮᱞᱟ ᱵᱚᱱ ᱪᱟᱞᱟᱣ ᱞᱮᱱ ᱜᱮᱵᱚᱱ, ᱟᱨ ᱱᱟᱦᱟᱜ ᱤᱧ ᱩᱫᱩᱜ ᱯᱮᱭᱟ ᱦᱩᱲᱩ ᱵᱟᱲᱜᱮ᱾ ᱱᱚᱜᱼᱚ ᱱᱚᱝᱠᱟᱧ ᱢᱚᱰᱟᱭᱱᱟ, ᱧᱮᱞ ᱫᱟᱲᱮᱭᱟᱜ ᱠᱟᱱᱟ ᱯᱮ ᱜᱟᱭᱤᱥ, ᱥᱟᱭᱠᱮᱞ ᱛᱮ᱾ ᱯᱮ ᱧᱮᱞ ᱮᱫᱟ ᱜᱟᱭᱤᱥ, ᱱᱚᱝᱠᱟ ᱛᱤᱧ ᱢᱚᱰᱷᱟᱣ ᱠᱟᱱᱟ᱾ ᱟᱨ ᱤᱧ ᱯᱮ ᱧᱮᱞᱤᱧ ᱠᱟᱱᱟ, ᱱᱚᱜᱼᱚ ᱱᱚᱝᱠᱟ ᱪᱮᱧᱡᱽ ᱠᱤᱫᱟᱹᱧ, ᱢᱟᱱᱮ ᱟᱝᱜᱽᱨᱚᱵ ᱤᱧ ᱦᱚᱨᱚᱜ ᱠᱮᱫᱟ ᱪᱚᱴ ᱨᱮ᱾ ᱟᱨ ᱦᱩᱲᱩ ᱵᱟᱲᱜᱮ ᱫᱚ ᱢᱟᱱᱮ ᱠᱟᱡᱟᱠ ᱜᱮ ᱢᱟᱱᱮ ᱥᱤᱥᱤᱨ ᱫᱟᱜ ᱛᱮ ᱞᱚᱦᱚᱫ ᱪᱟᱵᱟᱣ ᱟᱠᱟᱱ ᱜᱮᱭᱟ᱾ ᱛᱚ ᱞᱚᱦᱚᱫᱚᱜ ᱦᱩᱭᱩᱜᱼᱟ ᱥᱮᱛᱟᱜ ᱨᱮ ᱥᱟᱦᱟᱨ ᱢᱟᱨᱟᱣ ᱫᱚ ᱪᱟᱞᱟᱣ ᱞᱮᱱᱠᱷᱟᱡ᱾ ᱟᱨ ᱵᱟᱹᱧ ᱦᱩᱛᱩᱢ ᱠᱟᱱᱟ, ᱞᱟᱦᱟᱧ ᱪᱟᱞᱟᱜᱼᱟ, ᱥᱟᱦᱟᱨᱤᱧ ᱢᱟᱨᱟᱣ ᱦᱚᱴᱚ ᱠᱟᱜᱼᱟ, ᱛᱟᱨᱯᱚᱨᱮ ᱦᱮᱡ ᱠᱟᱛᱮ ᱤᱧ ᱦᱩᱛᱩᱢᱚᱜᱼᱟ, ᱫᱟᱠᱟ ᱠᱚ ᱡᱚᱢ ᱠᱟᱛᱮ ᱯᱷᱤᱨ ᱠᱟᱹᱢᱤᱧ ᱪᱟᱞᱟᱜᱼᱟ᱾ ᱛᱚ ᱚᱱᱟᱛᱮ ᱢᱟᱱᱮ ᱥᱮᱛᱟᱜ ᱥᱮᱛᱟᱜ ᱤᱧ ᱢᱚᱰᱷᱟᱣ ᱠᱟᱱᱟ ᱥᱟᱦᱟᱨ ᱪᱷᱤᱴᱟᱹᱣ᱾ ᱛᱚ ᱴᱷᱤᱠ ᱜᱮᱭᱟ, ᱪᱟᱞᱟᱣ ᱞᱮᱱ ᱜᱮᱵᱚᱱ ᱜᱟᱭᱤᱥ, ᱟᱨ ᱥᱟᱦᱟᱨ ᱪᱷᱟᱹᱴᱟᱧ ᱩᱫᱩᱜ ᱯᱮᱭᱟ᱾ ᱜᱟᱭᱤᱥ, ᱱᱚᱜᱼᱚ ᱱᱚᱝᱠᱟ ᱦᱩᱲᱩ ᱜᱚᱰᱟᱧ ᱦᱮᱡ ᱥᱮᱴᱮᱨᱮᱱ ᱛᱟᱵᱚᱱᱟ᱾ ᱟᱨ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ, ᱱᱚᱸᱰᱮ ᱵᱚᱥᱛᱟᱧ ᱞᱟᱲᱟᱣ ᱠᱟᱫᱟ, ᱦᱮᱡ ᱵᱟᱹᱞᱴᱤᱱ ᱨᱮ ᱦᱟᱱᱮᱧ ᱩᱵ ᱠᱟᱫᱟ, ᱥᱟᱦᱟᱨᱤᱧ ᱩᱵ ᱠᱟᱫᱟ ᱟᱨᱠᱤ᱾ ᱟᱨ ᱤᱱᱟᱹ ᱨᱮᱯᱮ ᱧᱮᱞ ᱧᱟᱢ ᱮᱫᱟ, ᱱᱤᱭᱟᱹ ᱠᱟᱱ ᱜᱮᱭᱟ ᱦᱩᱲᱩ ᱵᱟᱲᱜᱮ ᱫᱚ᱾ ᱟᱨ ᱱᱤᱭᱟᱹ ᱨᱮᱜᱮ ᱢᱟᱱᱮ ᱥᱟᱦᱟᱨᱤᱧ ᱪᱷᱤᱴᱟᱹᱣᱟᱜᱼᱟ᱾ ᱱᱤᱭᱟᱹ ᱤᱱᱟᱹᱴᱟᱜ ᱠᱷᱮᱛ ᱟᱨ ᱦᱟᱱᱟᱴᱟᱜ ᱠᱷᱮᱛ, ᱵᱟᱨᱭᱟ ᱠᱷᱮᱛ ᱤᱧ ᱨᱚᱦᱚᱭ ᱠᱟᱫᱟ᱾ ᱛᱚ ᱫᱤᱠᱩᱣᱟᱜ ᱡᱚᱢᱤ ᱨᱮᱜᱮᱧ ᱨᱚᱦᱚᱭ ᱠᱟᱫᱟ, ᱟᱞᱮᱭᱟᱜ ᱡᱚᱢᱤ ᱫᱚ ᱵᱟᱹᱱᱩᱜᱼᱟ, ᱛᱚ ᱴᱷᱤᱠᱟᱹ ᱜᱤᱧ ᱨᱚᱦᱚᱭ ᱠᱟᱫᱟ ᱟᱨᱠᱤ᱾ ᱛᱚ ᱴᱷᱤᱠ ᱜᱮᱭᱟ, ᱪᱷᱤᱴᱟᱹᱣ ᱢᱟᱲᱟᱝ ᱠᱟᱜ ᱞᱮᱜᱤᱧ, ᱛᱟᱨᱯᱚᱨᱮ ᱱᱟᱦᱟᱜ ᱠᱚᱱᱴᱤᱱᱤᱭᱩ ᱵᱞᱚᱜ ᱤᱧ ᱩᱫᱩᱜ ᱯᱮᱭᱟ᱾ ᱟᱨ ᱦᱚᱸᱜᱼᱚ ᱱᱚᱝᱠᱟ ᱯᱮ ᱧᱮᱞ ᱠᱟᱫᱟ, ᱥᱮᱛᱟᱜ ᱨᱮ ᱢᱟᱱᱮ ᱥᱤᱛᱩᱝ ᱠᱟᱜᱼᱟ ᱢᱚᱡᱽ ᱜᱮ, ᱦᱟᱹᱱᱤ ᱪᱚᱴ ᱨᱮ ᱪᱟᱸᱫᱳ᱾ ᱟᱨ ᱤᱧ ᱫᱚ ᱦᱚᱸᱜᱼᱚ ᱱᱚᱝᱠᱟ ᱥᱟᱭᱠᱮᱞ ᱱᱤᱭᱮ ᱛᱮᱧ ᱦᱮᱡ ᱠᱟᱱᱟ ᱥᱮᱛᱟᱜ ᱨᱮ᱾ ᱛᱚ ᱱᱟᱦᱟᱜ ᱤᱧ ᱪᱷᱤᱴᱟᱹᱣ ᱞᱟᱦᱟ ᱠᱟᱜ ᱞᱮᱜᱮ, ᱟᱫᱚ ᱱᱟᱦᱟᱜ ᱤᱧ ᱩᱫᱩᱜ ᱯᱮᱭᱟ ᱠᱚᱱᱴᱤᱱᱤᱭᱩ ᱵᱞᱚᱜ᱾ ᱟᱨ ᱫᱟᱜ ᱠᱚᱦᱚᱸ ᱢᱮᱱᱟᱜ ᱜᱮᱭᱟ ᱵᱟᱲᱜᱮ ᱨᱮ, ᱫᱟᱜ ᱢᱟ ᱢᱮᱛᱟ ᱞᱮᱫ ᱠᱚᱣᱟᱹᱧ ᱡᱮ ᱫᱟᱜ ᱮᱢ᱾ ᱛᱚ ᱴᱷᱤᱠ ᱜᱮᱭᱟ ᱜᱟᱭᱤᱥ, ᱱᱚᱜᱼᱚ ᱱᱚᱝᱠᱟ ᱥᱟᱦᱟᱨ ᱧᱮᱞ ᱫᱟᱲᱮᱭᱟᱜ ᱠᱟᱱᱟ ᱯᱮ᱾ ᱛᱚ ᱪᱷᱤᱴᱟᱹᱣ ᱢᱟᱲᱟᱝ ᱠᱟᱜ ᱞᱮᱜᱮ ᱵᱚᱱ᱾ ᱛᱚ ᱯᱷᱟᱭᱱᱟᱞᱤ ᱜᱟᱭᱤᱥ, ᱱᱚᱜᱼᱚ ᱱᱚᱝᱠᱟ ᱧᱮᱞ ᱫᱟᱲᱮᱭᱟᱜ ᱠᱟᱱᱟ ᱯᱮ, ᱱᱤᱭᱟᱹᱴᱟᱜ ᱢᱟᱱᱮ ᱠᱷᱮᱛ ᱫᱚᱧ ᱪᱷᱤᱴᱟᱹᱣ ᱯᱩᱨᱟᱹᱣ ᱠᱮᱫᱟ᱾ ᱛᱚ ᱦᱟᱱᱟ ᱟᱲᱮ ᱨᱮᱱᱟᱜ ᱠᱷᱮᱛ ᱤᱧ ᱪᱷᱤᱴᱟᱹᱣ ᱞᱟᱹᱜᱤᱫ᱾ ᱟᱨ ᱦᱚᱸᱜᱼᱚ ᱱᱚᱝᱠᱟ ᱯᱮ ᱧᱮᱞ ᱧᱟᱢ ᱮᱫᱟ, ᱵᱟᱹᱞᱴᱤᱱ ᱨᱮ ᱟᱨᱦᱚᱸᱧ ᱩᱵ ᱪᱟᱵᱟ ᱠᱮᱫᱟ, ᱱᱤᱭᱟᱹ ᱵᱟᱨ ᱜᱮ ᱞᱟᱥᱴ᱾ ᱛᱚ ᱱᱤᱭᱟᱹ ᱜᱮ ᱱᱟᱦᱟᱜ ᱤᱧ ᱪᱷᱤᱴᱟᱹᱣ ᱛᱟᱵᱚᱱᱟ, ᱟᱨ ᱪᱷᱤᱴᱟᱹᱣ ᱵᱟᱲᱟ ᱠᱟᱛᱮᱫ ᱜᱮ ᱱᱟᱦᱟᱜ ᱤᱧ ᱪᱟᱞᱟᱜᱼᱟ ᱚᱲᱟᱜ᱾ ᱛᱚ ᱦᱚᱸᱜᱼᱚ ᱱᱚᱝᱠᱟ ᱪᱟᱵᱟᱜᱼᱟ, ᱱᱤᱭᱟᱹ ᱵᱟᱨ ᱪᱷᱤᱴᱟᱹᱣ ᱞᱮᱠᱷᱟᱡ ᱜᱮ ᱪᱟᱵᱟᱜ ᱛᱤᱧᱟᱹ ᱢᱟᱱᱮ ᱥᱟᱦᱟᱨ ᱫᱚ, ᱟᱨ ᱛᱟᱨᱯᱚᱨᱮ ᱚᱲᱟᱜ ᱤᱧ ᱪᱟᱞᱟᱜᱼᱟ᱾ ᱛᱚ ᱴᱷᱤᱠ ᱜᱮᱭᱟ, ᱪᱷᱤᱴᱟᱹᱣ ᱯᱩᱨᱟᱹᱣ ᱠᱟᱜ ᱞᱮᱜᱤᱧ ᱱᱟᱦᱟᱜ, ᱟᱫᱚ ᱱᱟᱦᱟᱜ ᱤᱧ ᱟᱨᱦᱚᱸ ᱵᱞᱚᱜ ᱨᱮᱧ ᱦᱤᱡᱩᱜᱼᱟ᱾ ᱯᱷᱟᱭᱱᱟᱞᱤ ᱜᱟᱭᱤᱥ, ᱱᱚᱜᱼᱚ ᱱᱚᱝᱠᱟ ᱥᱟᱦᱟᱨᱤᱧ ᱪᱷᱤᱴᱟᱹᱣ ᱥᱟᱹᱛ ᱠᱮᱫᱟ, ᱟᱨ ᱱᱤᱛᱚᱜ ᱫᱚ ᱱᱟᱦᱟᱜ ᱚᱲᱟᱜ ᱤᱧ ᱪᱟᱞᱟᱜᱼᱟ᱾ ᱟᱨ ᱱᱚᱸᱰᱮ ᱦᱩᱲᱩ ᱵᱟᱲᱜᱮ ᱨᱮᱜᱮ ᱢᱤᱱᱟᱹᱧᱟ, ᱟᱨ ᱚᱲᱟᱜ ᱪᱟᱞᱟᱣ ᱵᱟᱲᱟ ᱠᱟᱛᱮ ᱵᱟᱹᱦᱩ ᱪᱮᱫ ᱪᱤᱠᱟᱹᱭᱮᱫᱟᱭ ᱧᱮᱞᱮᱭᱟ ᱵᱚᱱ, ᱫᱟᱠᱟ ᱩᱛᱩᱧ ᱢᱮᱱ ᱠᱟᱣᱫᱮᱭᱟ᱾ ᱟᱨ ᱤᱧ ᱦᱚᱸ ᱦᱩᱛᱩᱢᱚᱜ ᱦᱩᱭᱩᱜ ᱛᱤᱧᱟᱹ ᱟᱨ ᱫᱟᱠᱟ ᱠᱚ ᱡᱚᱢ ᱦᱩᱭᱩᱜᱼᱟ᱾ ᱛᱚ ᱱᱤᱛᱚᱜ ᱵᱟᱡᱟᱜ ᱠᱟᱱᱟ 6ᱴᱟ, 6ᱴᱟ ᱫᱚ ᱵᱟᱝ, 6:30 ᱵᱟᱡᱟᱜ ᱠᱟᱱᱟ᱾ ᱛᱚ ᱴᱷᱤᱠ ᱜᱮᱭᱟ, ᱱᱚᱜᱼᱚ ᱱᱚᱝᱠᱟ ᱢᱚᱸᱰᱷᱟᱭᱮᱱᱟᱹᱧ ᱱᱤᱛᱚᱜ ᱫᱚ ᱚᱲᱟᱜ ᱛᱮ, ᱟᱨ ᱚᱲᱟᱜ ᱪᱟᱞᱟᱣ ᱠᱟᱛᱮ ᱵᱚᱱ ᱧᱮᱞᱮᱭᱟ ᱵᱟᱹᱦᱩ ᱪᱮᱫ ᱪᱤᱠᱟᱹᱭᱮᱫᱟᱭ᱾ ᱛᱚ ᱴᱷᱤᱠ ᱜᱮᱭᱟ ᱜᱟᱭᱤᱥ, ᱚᱲᱟᱜ ᱵᱚᱱ ᱪᱟᱞᱟᱣ ᱞᱮᱱ ᱜᱮ, ᱟᱨ ᱥᱟᱦᱟᱨ ᱪᱷᱤᱴᱟᱹᱣ ᱫᱚ ᱦᱩᱭᱮᱱ ᱛᱤᱧᱟᱹ᱾ ᱟᱨ ᱚᱲᱟᱜ ᱦᱮᱡ ᱵᱟᱲᱟ ᱠᱟᱛᱮ ᱦᱟᱱᱮ ᱵᱟᱹᱦᱩ ᱯᱮ ᱧᱮᱞᱮ ᱠᱟᱱᱟ ᱪᱮᱫ ᱪᱤᱠᱟᱹᱭᱮᱫᱟᱭ ᱩᱱᱟᱹᱜ ᱟᱹᱰᱤ ᱛᱮ᱾ ᱦᱟᱹᱱᱤ ᱫᱟᱠᱟ ᱩᱛᱩ ᱪᱚᱸᱫᱟ ᱟᱠᱟᱫ, ᱱᱤᱛ ᱦᱚᱸ ᱵᱟᱭ ᱤᱥᱤᱱ ᱠᱮᱫᱟ, 7ᱴᱟ ᱵᱟᱡᱟᱜ ᱠᱟᱱᱟ᱾ ᱤᱧ ᱫᱚ ᱥᱟᱦᱟᱨ ᱪᱷᱤᱴᱟᱹᱣ ᱠᱷᱚᱱ ᱤᱧ ᱦᱮᱡ ᱮᱱᱟ᱾ ᱱᱚᱜᱼᱚ ᱱᱚᱝᱠᱟ ᱜᱮᱫ ᱠᱟᱫᱟ, ᱦᱟᱱᱮ ᱯᱟᱯᱚᱲ ᱵᱷᱟᱡᱟ ᱟᱠᱟᱫ ᱱᱤᱭᱟᱹ ᱰᱷᱟᱹᱠᱱᱤ ᱨᱮ᱾ ᱟᱨ ᱦᱟᱱᱮ ᱦᱟᱸᱰᱮ ᱟᱹᱞᱩ ᱵᱷᱤᱸᱰᱤ, ᱛᱮᱦᱮᱧ ᱟᱹᱞᱩ ᱵᱷᱤᱸᱰᱤ ᱩᱛᱩ ᱦᱩᱭᱩᱜᱼᱟ᱾ ᱟᱨ ᱟᱡ ᱫᱚᱯᱮ ᱧᱮᱞᱮ ᱠᱟᱱᱟ ᱦᱟᱱᱮ ᱯᱚᱴᱚᱞᱮ ᱵᱷᱟᱡᱟᱭᱮᱫᱟ ᱦᱟᱱᱮ ᱵᱟᱨᱭᱟ ᱯᱮᱭᱟ᱾ ᱛᱚ ᱯᱚᱴᱚᱞ ᱵᱷᱟᱡᱟᱭᱟᱭ, ᱟᱹᱞᱩ ᱵᱷᱤᱸᱰᱤ ᱩᱛᱩᱭᱟᱭ, ᱯᱟᱯᱚᱲ ᱵᱷᱟᱡᱟᱣ ᱠᱟᱫᱟᱭ᱾ ᱢᱮᱞᱟᱭ ᱟᱭᱴᱮᱢ ᱛᱮᱦᱮᱧ ᱛᱮᱭᱟᱨ ᱦᱩᱭ ᱠᱟᱱᱟ᱾ ᱟᱨ ᱤᱧ ᱫᱚ ᱠᱟᱹᱢᱤᱧ ᱪᱟᱞᱟᱜᱼᱟ ᱱᱟᱦᱟᱜ ᱡᱚᱢ ᱵᱟᱲᱟ ᱠᱟᱛᱮ᱾ ᱛᱚ ᱴᱷᱤᱠ ᱜᱮᱭᱟ, ᱤᱥᱤᱱ ᱞᱮᱱ ᱜᱮ ᱫᱟᱠᱟ ᱩᱛᱩ᱾